ᱥᱟᱱᱟᱢ ᱠᱚ ᱥᱟᱹᱜᱩᱱ ᱟᱛᱟᱝ ᱫᱟᱨᱟᱢ ᱥᱟᱶᱛᱮ ᱜᱩᱱ ᱢᱟᱱᱟᱣ ᱞᱟᱥᱟᱲᱦᱮᱫ ᱡᱚᱦᱟᱨ᱾ ᱛᱚ ᱫᱮᱞᱟ ᱵᱚᱱ ᱛᱮᱦᱮᱧ ᱢᱤᱫ ᱚᱱᱠᱟᱱ ᱵᱷᱤᱰᱤᱭᱳ ᱵᱚᱱ ᱧᱮᱞᱟ, ᱡᱟᱦᱟᱸ ᱫᱚ ᱛᱮᱦᱮᱧ ᱩᱲᱤᱥᱥᱟ ᱯᱚᱱᱚᱛ ᱵᱷᱚᱸᱡᱽ ᱫᱤᱥᱚᱢ ᱨᱮ ᱛᱟᱞᱥᱟ ᱟᱛᱳ ᱨᱮ ᱢᱤᱫ ᱵᱷᱮᱰᱟ ᱨᱚᱯᱚᱜ ᱦᱩᱭ ᱥᱟᱹᱛ ᱮᱱᱟ᱾ ᱟᱫᱚ ᱚᱱᱟ ᱵᱷᱮᱰᱟ ᱨᱚᱯᱚᱜ ᱜᱮ ᱚᱠᱟ ᱞᱮᱠᱟ ᱠᱚ ᱡᱟᱣᱨᱟ ᱞᱮᱱᱟ, ᱚᱱᱟ ᱨᱮᱭᱟᱜ ᱜᱮ ᱱᱟᱥᱮᱱᱟᱜ ᱡᱷᱚᱞᱚᱠ ᱵᱚᱱ ᱧᱮᱞᱟ᱾ ᱛᱚᱵᱮ ᱞᱟᱦᱟᱛᱤᱧ ᱞᱟᱹᱭ ᱟᱵᱚᱱᱟ, ᱟᱵᱚ ᱦᱚᱸᱵᱚ ᱥᱮᱱ ᱞᱮᱱ ᱜᱮᱭᱟ ᱚᱱᱟ ᱛᱟᱞᱥᱟ ᱟᱛᱳ ᱛᱮ ᱱᱩᱭ ᱦᱤᱞᱤ ᱦᱚᱲ ᱥᱟᱞᱟᱜ᱾ ᱟᱫᱚ ᱥᱮᱱ ᱢᱟᱞᱮ ᱥᱮᱱ ᱜᱮᱭᱟ, ᱠᱟᱹᱡ ᱱᱟᱥᱮ ᱯᱚᱞᱚᱢ ᱧᱚᱜ ᱮᱱᱟ, ᱮᱱᱠᱷᱟᱱ ᱟᱞᱮ ᱫᱚ ᱵᱷᱮᱰᱟ ᱨᱚᱯᱚᱜ ᱫᱚ ᱵᱟᱝᱞᱮ ᱧᱮᱞ ᱫᱟᱲᱮᱭᱟᱫᱟ᱾ ᱩᱛᱤ ᱥᱩᱛᱤ ᱠᱚ ᱵᱷᱤᱲ ᱟᱠᱟᱱᱟ ᱦᱚᱲ᱾ ᱚᱱᱟ ᱵᱷᱤᱲ ᱠᱟᱨᱚᱱ ᱛᱮ ᱟᱨ ᱴᱟᱺᱰᱤ ᱥᱩᱨ ᱜᱮ ᱵᱟᱭ ᱥᱮᱥᱮᱱ ᱠᱟᱱᱟ᱾ ᱢᱚᱴᱟᱢᱩᱴᱤ ᱞᱟᱹᱭ ᱜᱟᱱᱚᱜᱼᱟ, 50 ᱢᱤᱴᱟᱨ ᱜᱟᱱ ᱥᱟᱺᱜᱤᱧ ᱨᱮᱞᱮ ᱛᱟᱦᱮᱸᱭᱮᱱᱟ, ᱡᱟᱦᱟᱸ ᱫᱚ ᱵᱷᱮᱰᱟ ᱨᱚᱯᱚᱜ ᱵᱟᱝᱞᱮ ᱧᱮᱞ ᱫᱟᱲᱮᱭᱟᱫᱟ᱾ ᱩᱱᱟᱹᱜ ᱩᱛᱤ ᱥᱩᱛᱤ ᱦᱚᱲ ᱠᱚ ᱡᱟᱣᱨᱟ ᱟᱠᱟᱱᱟ ᱟᱨ ᱥᱟᱹᱨᱫᱤ ᱥᱤᱛᱩᱝ ᱢᱟᱱᱟᱭ ᱢᱟᱱᱟᱭ ᱪᱮ ᱵᱟᱝᱟ ᱪᱟᱨᱟᱲ ᱪᱟᱨᱟᱲ ᱥᱤᱛᱩᱝ ᱚᱱᱟ ᱴᱟᱺᱰᱤ ᱨᱮ ᱪᱤᱠᱟᱹᱢ ᱧᱮᱞᱟ ᱵᱷᱮᱰᱟ ᱨᱚᱯᱚᱜ? ᱟᱨ ᱡᱟᱦᱟᱸ ᱫᱚ ᱛᱟᱞᱥᱟ ᱟᱛᱳ ᱨᱮᱭᱟᱜ ᱵᱷᱮᱰᱟ ᱨᱚᱯᱚᱜ ᱯᱩᱲᱤᱭᱟᱹ ᱥᱮ ᱵᱟᱝ ᱜᱚᱰᱟ ᱛᱟᱦᱮᱸ ᱠᱟᱱᱟ, ᱚᱱᱟ ᱫᱚ ᱟᱹᱰᱤ ᱦᱩᱰᱤᱧ ᱢᱟᱪᱷᱟ ᱜᱮ ᱛᱟᱦᱮᱸ ᱠᱟᱱᱟ, ᱢᱮᱱ ᱜᱟᱱᱚᱜᱼᱟ ᱠᱷᱟᱹᱨᱟᱹᱭ ᱞᱮᱠᱟ ᱥᱮ ᱵᱟᱝ ᱯᱟᱲᱟ ᱴᱟᱺᱰᱤ ᱞᱮᱠᱟ᱾ ᱚᱱᱟᱛᱮ ᱦᱚᱲ ᱠᱚᱦᱚᱸ ᱚᱱᱟ ᱴᱟᱺᱰᱤ ᱨᱮ ᱵᱟᱝ ᱠᱚ ᱥᱟᱦᱚᱵ ᱥᱟᱹᱛ ᱞᱮᱱᱛᱮ ᱟᱹᱰᱤᱜᱟᱱ ᱦᱚᱲ ᱜᱮ ᱵᱷᱮᱰᱟ ᱨᱚᱯᱚᱜ ᱫᱚ ᱵᱟᱝ ᱠᱚ ᱧᱮᱞ ᱫᱟᱲᱮᱭᱟᱫᱟ, ᱡᱟᱦᱟᱸ ᱫᱚ ᱟᱹᱲᱤᱥ ᱠᱟᱹᱦᱤᱥ ᱛᱮ ᱟᱯᱟᱱ ᱟᱹᱯᱤᱱ ᱚᱲᱟᱜ ᱠᱚ ᱨᱩᱣᱟᱹᱲ ᱮᱱᱟ ᱡᱮ ᱡᱟᱦᱟᱨ᱾ ᱟᱫᱚ ᱫᱮᱞᱟ ᱵᱚᱱ ᱮᱱᱠᱷᱟᱱ ᱱᱟᱥᱮᱱᱟᱜ ᱚᱱᱟ ᱵᱷᱮᱰᱟ ᱨᱚᱯᱚᱜ ᱯᱩᱲᱤᱭᱟᱹ ᱜᱚᱰᱟ ᱥᱮᱫ ᱤᱫᱤ ᱵᱚᱱᱟ, ᱚᱱᱟ ᱨᱮᱭᱟᱜ ᱵᱷᱤᱲ ᱚᱠᱟ ᱞᱮᱠᱟ ᱱᱟᱡᱟᱨᱟ ᱵᱚᱱ ᱧᱮᱞ ᱧᱚᱜᱟ, ᱟᱨ ᱤᱱᱟᱹ ᱯᱚᱨᱮ ᱢᱤᱫ ᱵᱟᱨ ᱠᱟᱛᱷᱟ ᱵᱚᱱ ᱨᱚᱯᱚᱲᱟ᱾ ᱦᱚᱲᱟᱜ ᱛᱟᱢᱟᱥᱟ ᱠᱚ᱾ ᱪᱟᱬᱮ ᱜᱮ ᱠᱟᱹᱡ ᱪᱟᱬᱮ ᱱᱟ᱾ ᱱᱚᱜᱼᱚᱭ ᱵᱚᱱ ᱧᱮᱞᱮᱜᱼᱟ ᱵᱷᱮᱰᱟ ᱨᱚᱯᱚᱜ ᱯᱩᱲᱤᱭᱟᱹ ᱜᱚᱰᱟ, ᱡᱟᱦᱟᱸ ᱫᱚ ᱦᱚᱲ ᱵᱟᱨ ᱯᱮ ᱟᱴᱟᱞ ᱛᱮᱠᱚ ᱜᱷᱮᱨᱟ ᱟᱹᱪᱩᱨ ᱟᱠᱟᱜᱼᱟ᱾ ᱟᱨ ᱵᱷᱮᱰᱟ ᱦᱚᱸ ᱵᱟᱝ ᱠᱤᱱ ᱧᱮᱞᱚᱜ ᱠᱟᱱᱟ᱾ ᱚᱠᱚᱭ ᱫᱚ ᱚᱲᱟᱜ ᱪᱮᱛᱟᱱ ᱠᱚᱨᱮ ᱠᱚ ᱫᱮᱡ ᱟᱠᱟᱱᱟ, ᱚᱠᱚᱭ ᱫᱚ ᱫᱟᱨᱮ ᱪᱚᱴ ᱨᱮ, ᱚᱠᱚᱭ ᱫᱚ ᱟᱲᱮ ᱪᱮᱛᱟᱱ ᱨᱮ, ᱚᱠᱚᱭ ᱫᱚ ᱩᱭᱩᱝ ᱪᱟᱹᱞᱩᱭᱮᱜᱼᱟ, ᱮᱱᱦᱚᱸ ᱵᱷᱮᱰᱟ ᱨᱚᱯᱚᱜ ᱵᱟᱝ ᱠᱚ ᱧᱮᱞ ᱧᱟᱢ ᱫᱟᱲᱮᱭᱟᱠᱤᱱ ᱠᱟᱱᱟ᱾ ᱟᱨ ᱚᱱᱠᱟ ᱞᱮᱠᱟ ᱛᱮᱜᱮ ᱛᱮᱦᱮᱧ ᱦᱚᱲ ᱠᱚ ᱥᱤᱛᱩᱝ ᱞᱚᱞᱚ ᱨᱮ ᱡᱟᱨᱢᱟᱜ ᱛᱩᱨᱢᱟᱜ ᱠᱚ ᱛᱟᱦᱮᱸᱭᱮᱱᱟ, ᱟᱹᱰᱤ ᱠᱚᱥᱴᱚ ᱥᱟᱞᱟᱜ ᱠᱚ ᱥᱮᱱ ᱞᱮᱱᱟ ᱫᱟᱠᱟ ᱴᱩᱢᱟᱹᱝ ᱟᱛᱮᱫ᱾ ᱟᱨ ᱱᱚᱜᱼᱚᱭ ᱵᱚᱱ ᱧᱮᱞᱮᱜᱼᱟ ᱜᱟᱹᱰᱤ ᱜᱷᱚᱲᱟ ᱠᱚ ᱪᱮᱫ ᱞᱮᱠᱟ ᱦᱟᱴ ᱵᱟᱡᱟᱨ ᱞᱮᱠᱟ ᱠᱚ ᱡᱟᱣᱨᱟ ᱟᱠᱟᱫ, ᱛᱤᱸᱜᱩ ᱤᱫᱤᱭᱮᱫ ᱠᱚ ᱜᱚᱴᱟ ᱵᱟᱹᱫᱽ ᱴᱟᱺᱰᱤ, ᱜᱚᱴᱟ ᱟᱹᱛᱩ ᱵᱟᱦᱮᱨ᱾ ᱚᱱᱠᱟ ᱞᱮᱠᱟᱛᱮ ᱩᱛᱤ ᱥᱩᱛᱤ ᱦᱚᱲ ᱠᱚ ᱡᱟᱣᱨᱟ ᱞᱮᱱ ᱜᱮᱭᱟ ᱡᱟᱣᱨᱟ ᱠᱚᱫᱚ᱾ ᱟᱫᱚ ᱫᱮᱞᱟ ᱵᱚᱱ ᱮᱱᱠᱷᱟᱱ ᱱᱚᱜᱼᱚᱭ ᱧᱮᱞ ᱠᱮᱜᱼᱟ ᱵᱚᱱ ᱟᱹᱰᱤ ᱠᱚᱥᱴᱚ ᱥᱟᱞᱟᱜ ᱜᱮ ᱦᱚᱲ ᱠᱚᱠᱚ ᱧᱮᱞ ᱠᱮᱜᱼᱟ, ᱥᱩᱠ ᱥᱟᱱᱛᱤ ᱫᱚ ᱱᱟᱜ ᱵᱟᱝ ᱠᱚ ᱧᱟᱢ ᱞᱮᱜᱼᱟ᱾ ᱥᱟᱱᱟᱢ ᱠᱚᱜᱮ ᱱᱚᱣᱟ ᱠᱚ ᱞᱟᱹᱭ ᱥᱚᱫᱚᱨᱮᱜᱼᱟ᱾ ᱟᱫᱚ ᱫᱮᱞᱟ ᱱᱩᱭ ᱦᱤᱞᱤ ᱦᱚᱲ ᱛᱟᱵᱚᱱ ᱢᱤᱫ ᱵᱟᱨ ᱠᱟᱛᱷᱟ ᱵᱚ ᱠᱩᱞᱤᱭᱮᱭᱟ᱾ ᱢᱟᱥᱮ ᱦᱤᱞᱤ, ᱟᱢ ᱵᱷᱮᱰᱟ ᱨᱚᱯᱚᱜ ᱧᱮᱞᱮᱢ ᱥᱮᱱ ᱞᱮᱱᱟ ᱥᱮ ᱵᱟᱝ? ᱥᱮᱱ ᱞᱮᱱ ᱜᱤᱭᱟᱹᱧ ᱤᱧ ᱦᱚᱸ᱾ ᱥᱮᱱ ᱞᱮᱱᱟᱢ? ᱥᱮᱱ ᱞᱮᱱ ᱵᱟᱝ ᱠᱷᱟᱱ᱾ ᱟᱫᱚ ᱪᱮᱫ ᱞᱮᱠᱟᱢ ᱧᱮᱞ ᱠᱮᱜᱼᱟ? ᱵᱮᱲᱟ ᱜᱮ ᱵᱟᱹᱧ ᱧᱮᱞ ᱧᱟᱢ ᱞᱮᱫ ᱠᱚᱣᱟ ᱤᱧ ᱢᱟ᱾ ᱟᱪᱪᱷᱟ, ᱪᱮᱫ ᱵᱟᱢ ᱧᱮᱞ ᱞᱮᱫ ᱠᱚᱣᱟ? ᱩᱱᱟᱹᱜ ᱜᱟᱡᱟᱲ ᱫᱚ᱾ ᱩᱱᱟᱹᱜ ᱜᱟᱡᱟᱲ ᱫᱚ? ᱢᱟᱱᱮ ᱦᱚᱲ ᱠᱚ ᱥᱟᱸᱜᱮᱭᱮᱱᱟ? ᱥᱟᱸᱜᱮᱭᱮᱱᱟ ᱠᱚ, ᱟᱨ ᱤᱧ ᱫᱚ ᱦᱟᱱᱮ ᱫᱟᱨᱮ ᱵᱩᱴᱟᱹ ᱥᱮᱫ ᱤᱧ ᱪᱟᱞᱟᱣ ᱮᱱᱟ, ᱩᱱᱟᱹᱜ ᱥᱤᱛᱩᱝ᱾ ᱥᱤᱛᱩᱝ ᱛᱮ? ᱚᱠᱚᱭ ᱧᱮᱧᱮᱞᱟᱭ ᱩᱱᱤ ᱵᱷᱮᱲᱟ? ᱥᱤᱛᱩᱝ ᱛᱮ? ᱟᱫᱚ ᱟᱪᱪᱷᱟ᱾ ᱵᱷᱮᱲᱟᱢ ᱧᱮᱞᱮᱭᱟ ᱪᱮ? ᱥᱤᱛᱩᱝ ᱛᱮᱫᱚ ᱵᱟᱝᱟ, ᱦᱚᱲ ᱵᱷᱤᱲ ᱧᱮᱞᱛᱮ᱾ ᱦᱚᱲ ᱵᱷᱤᱲ ᱦᱚᱸ ᱟᱨ ᱟᱢᱟᱜ ᱡᱤᱵᱚᱱ ᱫᱚ ᱚᱠᱚᱭ ᱧᱮᱞᱟᱭ? ᱟᱪᱪᱷᱟ, ᱟᱪᱪᱷᱟ᱾ ᱟᱨ ᱪᱮᱫ ᱞᱮᱠᱟ ᱜᱤᱫᱽᱨᱟᱹ ᱠᱚ ᱡᱟᱣᱨᱟᱭᱮᱱᱟ, ᱵᱟᱢ ᱧᱮᱞ ᱞᱮᱫ ᱠᱚᱣᱟ? ᱦᱳᱭ, ᱡᱟᱣᱨᱟᱭᱮᱱᱟ ᱠᱚ᱾ ᱛᱚᱵᱮ? ᱡᱟᱣᱨᱟᱭᱮᱱᱟ ᱠᱚ ᱫᱟᱜ ᱛᱮᱛᱟᱝ ᱛᱮ, ᱥᱤᱛᱩᱝ ᱛᱮ᱾ ᱟᱨ ᱩᱢᱩᱞ ᱠᱚ ᱵᱟᱹᱪᱩᱜᱼᱟ, ᱫᱟᱨᱮ ᱠᱚ ᱵᱟᱹᱱᱩᱜᱼᱟ ᱱᱚᱰᱮ᱾ ᱫᱟᱨᱮ ᱜᱮ ᱵᱟᱹᱪᱩᱜᱼᱟ᱾ ᱟᱨ ᱦᱚᱯᱚᱱ ᱦᱚᱯᱚᱱ ᱯᱩᱲᱤᱭᱟᱹ ᱜᱚᱰᱟ ᱠᱟᱱᱟ, ᱠᱷᱟᱹᱞᱤ ᱴᱟᱺᱰᱤ ᱞᱮᱠᱟ᱾ ᱦᱳᱭ᱾ ᱵᱟᱠᱚ ᱥᱟᱵ ᱠᱟᱱᱟ ᱦᱚᱲ ᱜᱮ, ᱴᱷᱮᱞᱟ ᱴᱷᱤᱞᱤ᱾ ᱜᱤᱫᱽᱨᱟᱹ ᱫᱚ ᱵᱟᱭ ᱡᱷᱟᱣᱨᱟ ᱡᱷᱟᱣᱨᱤᱜᱼᱟ᱾ ᱚᱱᱟ ᱠᱟᱹᱦᱤᱥ ᱛᱮ ᱟᱢ ᱫᱚ ᱮᱠᱷᱚᱱᱮᱢ ᱜᱩᱥᱟᱹᱣ ᱮᱱᱟ? ᱜᱩᱥᱟᱹᱣ ᱵᱟᱝᱟ᱾ ᱟᱪᱪᱷᱟ᱾ ᱟᱯᱱᱟᱨ ᱵᱩᱲᱦᱤ ᱮᱨᱟᱢ ᱜᱚᱡ ᱟᱠᱟᱱ ᱠᱷᱟᱱ ᱫᱚ ᱚᱠᱚᱭ ᱧᱮᱞ ᱧᱟᱢᱟ? ᱦᱳᱭ, ᱚᱱᱟ ᱢᱟ ᱠᱟᱛᱷᱟ ᱠᱟᱱ ᱜᱮᱭᱟ᱾ ᱫᱟᱜ ᱪᱚ ᱛᱮᱛᱟᱝ ᱢᱮ᱾ ᱟᱨ ᱩᱱᱟᱹᱜ ᱢᱚᱴᱟᱭ ᱟᱢ ᱢᱟ᱾ ᱪᱚᱞᱚ ᱵᱚᱱ᱾ ᱢᱟᱥᱮ ᱵᱚᱭᱦᱟ, ᱦᱤᱞᱤ ᱠᱟᱹᱡ ᱠᱩᱞᱤ ᱢᱮ ᱢᱤᱫ ᱠᱟᱛᱷᱟ᱾ ᱟᱫᱚ ᱪᱮᱫ ᱞᱮᱠᱟ ᱦᱤᱞᱤ, ᱮᱠᱫᱚᱢ ᱵᱟᱢ ᱠᱩᱥᱤᱭᱟᱫ ᱜᱮᱭᱟ? ᱠᱩᱥᱤ ᱠᱚᱫᱚᱧ ᱠᱩᱥᱤᱭᱟᱫᱟ᱾ ᱴᱟᱺᱰᱤ ᱦᱩᱰᱤᱧ ᱮᱱᱟ᱾ ᱟᱪᱪᱷᱟ᱾ ᱚᱱᱟ ᱱᱟᱦᱟᱜ ᱵᱟᱝ ᱠᱩᱥᱤ ᱫᱚ᱾ ᱚᱱᱟ ᱜᱮ ᱵᱟᱝ ᱠᱩᱥᱤ ᱫᱚ᱾ ᱟᱪᱪᱷᱟ᱾ ᱦᱚᱲ ᱜᱮ ᱵᱟᱵᱚ ᱴᱷᱤᱠᱟ, ᱱᱚᱣᱟ ᱯᱚᱨᱮ ᱡᱟᱦᱟᱸ ᱵᱚᱱ ᱨᱚᱯᱚᱜ ᱦᱚᱪᱚ ᱠᱚᱣᱟ, ᱡᱮᱢᱚᱱ ᱥᱮᱬᱟ ᱫᱷᱟᱨᱟ ᱯᱷᱤᱞᱰ ᱜᱚᱰᱟ ᱨᱮᱜᱮ ᱵᱚᱱ ᱨᱚᱯᱚᱜ ᱦᱚᱪᱚ ᱠᱚᱣᱟ ᱡᱚᱛᱚ ᱦᱚᱲ᱾ ᱧᱮᱞ ᱨᱮᱱᱟᱜ ᱫᱟᱣ ᱮᱢᱟ ᱞᱮᱯᱮ᱾ ᱦᱳᱭ᱾ ᱱᱤᱭᱟᱹ ᱫᱷᱟᱣ ᱢᱟ ᱧᱮᱞ ᱢᱟ ᱯᱮ ᱧᱮᱞ ᱦᱚᱪᱚ ᱠᱮᱫ ᱞᱮᱭᱟ, ᱟᱫᱚ ᱢᱚᱱᱮ ᱠᱟᱹᱡ ᱥᱟᱱᱛᱤ ᱵᱟᱭ ᱵᱩᱡᱷᱟᱹᱣ ᱞᱮᱱᱟ᱾ ᱦᱳᱭ᱾ ᱟᱫᱚ ᱦᱚᱲ ᱠᱚᱫᱚ ᱫᱟᱠᱟ ᱟᱛᱮ ᱵᱟᱠᱚ ᱪᱟᱞᱟᱣ ᱞᱮᱱᱟ, ᱫᱟᱠᱟ ᱯᱚᱴᱚᱢ ᱟᱛᱮ? ᱵᱩᱜᱤ ᱛᱚᱨᱟ ᱠᱚ ᱪᱟᱞᱟᱣ ᱟᱠᱟᱱ ᱜᱮᱭᱟ, ᱫᱟᱠᱟ ᱯᱚᱴᱚᱢ ᱠᱟᱛᱮ ᱦᱚᱸ ᱜᱚᱰᱟ ᱨᱮᱱᱟᱜ ᱴᱷᱤᱠ ᱵᱟᱝᱠᱷᱟᱱ ᱚᱱᱟ ᱫᱟᱠᱟ ᱯᱚᱴᱚᱢ ᱡᱚᱢ ᱨᱮᱱᱟᱜ ᱚᱴᱷᱤᱠᱟᱹᱱ ᱮᱱᱟ ᱠᱚ᱾ ᱚᱴᱷᱤᱠᱟᱹᱱ ᱮᱱᱟ ᱠᱚ, ᱟᱨ ᱚᱱᱟ ᱨᱮᱱᱟᱜ ᱯᱚᱴᱚᱢ ᱫᱟᱠᱟ ᱡᱚᱢ ᱨᱮᱱᱟᱜ ᱜᱚᱨᱚᱡᱽ ᱦᱚᱸ ᱵᱟᱭ ᱦᱮᱡ ᱞᱮᱱᱟ᱾ ᱟᱪᱪᱷᱟ, ᱟᱪᱪᱷᱟ᱾ ᱨᱟᱹᱥᱠᱟᱹ ᱢᱟ ᱵᱟᱭ ᱦᱩᱭ ᱞᱮᱱ, ᱟᱢ ᱫᱚ ᱨᱟᱹᱥᱠᱟᱹ ᱢᱟ ᱵᱟᱭ ᱵᱟᱥᱠᱮ ᱫᱟᱠᱟ ᱪᱮᱫ ᱮᱢ ᱤᱫᱤ ᱞᱮᱫᱟ? ᱫᱟᱠᱟ ᱫᱚ? ᱪᱮᱫ ᱦᱟᱺᱰᱤ, ᱵᱚᱰᱚᱡ ᱦᱟᱺᱰᱤ? ᱤᱧ ᱫᱚ ᱵᱚᱰᱚᱡ ᱦᱟᱺᱰᱤ ᱤᱫᱤ ᱞᱮᱫᱟ, ᱵᱟᱹᱵᱩ᱾ ᱟᱪᱪᱷᱟ᱾ ᱴᱷᱤᱞᱤ ᱨᱮ, ᱟᱪᱪᱷᱟ᱾ ᱵᱚᱛᱚᱨ ᱨᱮ ᱢᱟ ᱞᱚᱞᱚᱜ ᱤᱧ ᱢᱮᱱᱮᱫᱼᱟ᱾ ᱦᱳᱭ, ᱦᱳᱭ᱾ ᱵᱟᱭ ᱛᱚᱦᱚᱫ ᱮᱱ, ᱚᱱᱟ ᱢᱮᱛᱟᱣᱟᱜ ᱠᱟᱱ᱾ ᱚ, ᱴᱷᱤᱞᱤ ᱦᱟᱺᱰᱤ? ᱴᱷᱤᱞᱤ ᱦᱟᱺᱰᱤ ᱵᱟᱭ ᱪᱮ ᱯᱚᱥᱟ᱾ ᱟᱫᱚ ᱱᱩᱱᱟᱹᱜ ᱜᱟᱱ ᱠᱚᱲᱟ, ᱟᱞᱮ ᱦᱚᱸ ᱪᱟᱞᱟᱣ ᱞᱮᱱᱟᱞᱮ, ᱟᱨᱦᱚᱸ ᱟᱢᱨᱮᱱ ᱱᱩᱠᱩ ᱤᱨᱤᱞ ᱠᱚᱲᱟ ᱠᱚ ᱛᱟᱢ ᱪᱟᱞᱟᱣ ᱞᱮᱱᱟ ᱠᱚ, ᱱᱩᱠᱩ ᱦᱚᱸ ᱞᱟᱹᱭ ᱫᱚᱨᱠᱟᱨ ᱥᱮ? ᱞᱟᱹᱭ ᱫᱚᱨᱠᱟᱨ ᱫᱚᱧ ᱛᱚᱦᱚᱫ ᱮᱱ ᱫᱚ, ᱦᱟᱺᱰᱤ ᱠᱚᱭᱚᱜ ᱟᱠᱟᱫ ᱤᱧ ᱢᱟ᱾ ᱚ, ᱵᱷᱮᱲᱟᱢ ᱠᱚᱭᱚᱜ ᱠᱤᱱᱟ? ᱦᱳᱭ, ᱡᱚᱛᱚ ᱦᱟᱺᱰᱤᱧ ᱟᱨ ᱵᱷᱮᱲᱟ ᱢᱟ ᱵᱟᱢ ᱧᱮᱞ ᱧᱟᱢ ᱞᱮᱫ ᱵᱷᱮᱲᱟ ᱢᱟ ᱵᱟᱹᱧ ᱧᱮᱞ ᱧᱟᱢ ᱞᱮᱫ ᱠᱤᱱ᱾ ᱟᱪᱪᱷᱟ᱾ ᱦᱟᱱᱮ ᱴᱷᱤᱞᱤ ᱦᱟᱺᱰᱤ ᱪᱤᱰᱩ ᱟᱛᱮᱢ ᱠᱚᱭᱚᱜ ᱠᱤᱱᱟ? ᱟᱫᱚ᱾ ᱪᱤᱰᱩ ᱟᱛᱮᱫ ᱪᱤᱵᱷᱟᱹ ᱚᱱᱟ ᱯᱚᱴᱚᱢᱟᱜ ᱪᱮᱫ ᱤᱭᱟᱹ, ᱚᱱᱟ ᱛᱩᱢᱵᱟᱹ ᱨᱮ ᱥᱟᱢᱵᱟᱣ ᱵᱟᱢ ᱦᱤᱨᱤᱡᱟ, ᱦᱮᱸ? ᱦᱳᱭ, ᱦᱳᱭ᱾ ᱟᱫᱚ ᱪᱚᱞᱚ ᱱᱩᱭ ᱟᱸᱡᱚᱢ ᱜᱮᱭᱟ ᱵᱚ ᱠᱷᱟᱴᱚ ᱢᱟᱪᱷᱟ ᱢᱤᱫ ᱵᱟᱨ ᱠᱟᱛᱷᱟ, ᱡᱟᱦᱟᱸ ᱫᱚ ᱩᱱᱠᱩ ᱦᱤᱞᱤ ᱛᱟᱠᱚ ᱠᱚ ᱪᱟᱞᱟᱣ ᱞᱮᱱᱟ ᱵᱷᱮᱲᱟ ᱨᱚᱯᱚᱜ ᱧᱮᱞ, ᱟᱨ ᱚᱱᱟ ᱵᱷᱮᱲᱟ ᱨᱚᱯᱚᱜ ᱯᱩᱲᱤᱭᱟᱹ ᱜᱚᱰᱟ ᱨᱮ ᱦᱚᱲ ᱵᱟᱝ ᱠᱚ ᱥᱟᱦᱚᱵ ᱠᱟᱱᱟ, ᱚᱱᱟ ᱦᱚᱸᱭ ᱞᱟᱹᱭ ᱥᱚᱫᱚᱨ ᱠᱮᱜᱼᱟ᱾ ᱱᱩᱭ ᱦᱟᱺᱰᱤ ᱟᱛᱮ ᱪᱟᱞᱟᱣ ᱞᱮᱱᱟ ᱠᱚ, ᱴᱩᱢᱟᱹᱞ ᱠᱚ ᱤᱫᱤ ᱞᱮᱫᱼᱟ ᱪᱮ ᱵᱟᱝ ᱥᱩᱯᱟᱹᱲᱤ ᱤᱫᱤ ᱞᱮᱫᱼᱟ ᱦᱟᱺᱰᱤ ᱦᱚᱸ, ᱵᱚᱰᱚᱡ ᱦᱟᱺᱰᱤ, ᱥᱤᱛᱩᱝ ᱞᱚᱞᱚ ᱡᱟᱞᱟ ᱛᱮ ᱚᱱᱟ ᱦᱚᱸ ᱵᱟᱭ ᱧᱩ ᱫᱟᱲᱮᱭᱟᱫᱟ, ᱚᱱᱟ ᱦᱚᱸᱭ ᱛᱟᱣᱟᱜ ᱦᱤᱨᱤᱡ ᱵᱷᱤᱸᱫᱟᱹᱲ ᱠᱮᱜᱼᱟ ᱪᱮ ᱯᱚᱥᱟᱜ ᱠᱮᱜᱼᱟᱭ᱾ ᱦᱚᱸ, ᱱᱚᱣᱟ ᱠᱚᱜᱮ ᱟᱹᱰᱤ ᱫᱩᱠ ᱞᱮ ᱵᱩᱡᱷᱟᱹᱣ ᱠᱮᱜᱼᱟ, ᱵᱮᱥ ᱵᱟᱞᱮ ᱧᱮᱞ ᱫᱟᱲᱮᱭᱟᱜ ᱠᱚᱛᱮ᱾ ᱟᱫᱚ ᱟᱥᱚᱜ ᱟᱵᱚᱱ ᱡᱟᱦᱟᱸ ᱛᱤᱥ ᱜᱮ ᱵᱷᱮᱲᱟ ᱨᱚᱯᱚᱜ ᱦᱩᱭᱩᱜᱼᱟ ᱱᱚᱣᱟ ᱩᱲᱤᱥᱥᱟ ᱯᱚᱱᱚᱛ ᱨᱮ, ᱡᱮᱢᱚᱱ ᱚᱱᱠᱟᱱ ᱜᱚᱰᱟ ᱨᱮ ᱨᱚᱯᱚᱜ ᱠᱚᱢᱟ ᱵᱚᱱ, ᱚᱱᱠᱟᱱ ᱯᱩᱲᱤᱭᱟᱹ ᱨᱮ ᱡᱟᱦᱟᱸ ᱫᱚ ᱥᱮᱬᱟ ᱛᱟᱦᱮᱱ ᱢᱟ, ᱦᱚᱲ ᱠᱚ ᱱᱟᱯᱟᱭ ᱛᱮᱠᱚ ᱧᱮᱞ ᱫᱟᱲᱮᱭᱟᱜ ᱢᱟ, ᱱᱟᱯᱟᱭ ᱠᱚ ᱥᱟᱦᱚᱵ ᱢᱟ᱾ ᱟᱨ ᱱᱚᱝᱠᱟᱱ ᱠᱩᱪᱤᱛ ᱴᱟᱺᱰᱤ ᱪᱮ ᱵᱟᱝ ᱦᱩᱰᱤᱧ ᱯᱩᱲᱤᱭᱟᱹ ᱜᱚᱰᱟ ᱨᱮᱫᱚ ᱡᱮᱢᱚᱱ ᱟᱞᱚ ᱵᱚ ᱨᱚᱯᱚᱜ ᱠᱚᱢᱟ᱾ ᱦᱚᱲᱟᱜ ᱟᱹᱰᱤ ᱮᱴᱠᱮᱴᱚᱬᱮ ᱦᱩᱭᱱᱟ, ᱱᱚᱜᱼᱚᱭ ᱞᱟᱹᱭᱮᱫ ᱜᱮᱭᱟ ᱜᱤᱫᱽᱨᱟᱹ ᱠᱚᱠᱚ ᱡᱷᱟᱣᱨᱟ ᱡᱷᱟᱣᱨᱤᱭᱮᱱᱟ ᱥᱤᱛᱩᱝ ᱞᱚᱞᱚ ᱛᱮ, ᱚᱠᱚᱭ ᱫᱟᱜ ᱫᱟᱠᱟ ᱴᱷᱤᱠ ᱵᱟᱠᱚ ᱧᱟᱢ ᱞᱮᱜᱼᱟ, ᱤᱫᱤ ᱞᱮᱫ ᱨᱮᱦᱚᱸ ᱠᱚ ᱵᱮᱥᱛᱮ ᱵᱟᱝ ᱠᱚ ᱡᱚᱢ ᱫᱟᱲᱮᱭᱟᱫᱟ᱾ ᱟᱫᱚ ᱢᱟ ᱱᱚᱣᱟ ᱜᱮ ᱱᱮᱦᱚᱨ ᱛᱟᱦᱮᱱᱟ ᱥᱟᱱᱟᱢ ᱠᱚᱴᱷᱮᱱ, ᱡᱮᱢᱚᱱ ᱦᱤᱡᱩᱜ ᱠᱟᱱ ᱚᱠᱛᱚ ᱨᱮᱫᱚ ᱱᱚᱝᱠᱟᱱ ᱢᱟᱨᱟᱝ ᱴᱟᱺᱰᱤ ᱨᱮᱵᱚᱱ, ᱢᱟᱨᱟᱝ ᱫᱷᱟᱨᱟ ᱴᱟᱺᱰᱤ ᱨᱮᱵᱚᱱ ᱨᱚᱯᱚᱜ ᱠᱚᱢᱟ᱾ ᱨᱚᱯᱚᱜ ᱠᱚᱢᱟ᱾ ᱡᱮᱢᱚᱱ ᱧᱮᱧᱮᱞ ᱦᱚᱲᱟᱜ ᱢᱚᱱᱮ ᱥᱟᱱᱛᱤ᱾ ᱢᱚᱱᱮ ᱥᱟᱱᱛᱤ ᱢᱟ᱾ ᱢᱟ ᱮᱱᱠᱷᱟᱱ ᱱᱤᱭᱟᱹ ᱦᱩᱰᱤᱧ ᱫᱮᱠᱷᱟ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱱᱚᱜᱼᱚᱭ ᱵᱚᱱ ᱧᱮᱞ ᱠᱮᱜᱼᱟ, ᱟᱹᱰᱤ ᱩᱛᱤ ᱥᱩᱛᱤ ᱜᱮ ᱵᱷᱤᱲ ᱠᱟᱱᱟ ᱠᱚ ᱦᱚᱲ ᱠᱚ᱾ ᱱᱚᱜᱼᱚᱭ ᱵᱚᱱ ᱧᱮᱞ ᱠᱮᱜᱼᱟ, ᱦᱚᱲ ᱠᱚ ᱪᱮᱫ ᱞᱮᱠᱟ ᱵᱷᱤᱲ ᱠᱟᱱᱟ ᱠᱚ, ᱛᱩᱢᱵᱟᱹ ᱛᱩᱢᱵᱤᱜ ᱠᱟᱱᱟ ᱠᱚ, ᱡᱟᱦᱟᱸ ᱫᱚ ᱚᱱᱟ ᱦᱩᱰᱤᱧ ᱯᱩᱲᱤᱭᱟᱹ ᱜᱚᱰᱟ ᱨᱮ ᱵᱟᱝ ᱠᱚ ᱥᱟᱦᱚᱵ ᱠᱟᱱᱟ᱾ ᱟᱫᱚ ᱥᱟᱱᱟᱢ ᱠᱚᱣᱟᱜ ᱢᱮᱱ, ᱱᱩᱭ ᱦᱤᱞᱤᱭᱟᱜ ᱦᱚᱸ ᱢᱮᱱ ᱦᱚᱸ ᱥᱮ ᱟᱞᱮ ᱠᱚᱣᱟᱜ ᱢᱮᱱ ᱦᱚᱸ, ᱡᱮ ᱦᱤᱡᱩᱜ ᱠᱟᱱ ᱚᱠᱛᱚ ᱨᱮ ᱡᱩᱫᱤ ᱱᱚᱝᱠᱟ ᱜᱮ ᱵᱷᱮᱲᱟ ᱨᱚᱯᱚᱜ ᱵᱚ ᱥᱟᱯᱲᱟᱣᱟ, ᱮᱱᱠᱷᱟᱱ ᱫᱚ ᱢᱟᱨᱟᱝ ᱯᱩᱲᱤᱭᱟᱹ ᱜᱚᱰᱟ ᱨᱮᱵᱚ ᱥᱟᱯᱲᱟᱣ ᱢᱟ, ᱡᱟᱦᱟᱸ ᱫᱚ ᱦᱚᱲ ᱠᱚ ᱥᱟᱦᱚᱵ ᱢᱟ ᱱᱟᱯᱟᱭ ᱛᱮ ᱟᱨ ᱵᱮᱥ ᱛᱮᱠᱚ ᱧᱮᱞ ᱫᱟᱲᱮᱭᱟᱜ ᱢᱟ ᱜᱤᱫᱟᱹᱨ ᱯᱤᱫᱟᱹᱨ ᱠᱚ, ᱟᱞᱚ ᱠᱚ ᱮᱴᱠᱮᱴᱚᱬᱮᱜ ᱢᱟ ᱱᱚᱝᱠᱟ ᱫᱚ᱾ ᱢᱟ ᱮᱱᱠᱷᱟᱱ ᱥᱟᱱᱟᱢ ᱠᱚ ᱡᱚᱦᱟᱨ᱾